ᱧᱮᱞ ᱨᱮ ᱵᱚᱸᱜᱟ ᱵᱩᱨᱩ ᱨᱮᱭᱟᱜ ᱵᱟᱝ, ᱴᱷᱤᱠ ᱜᱮᱭᱟ? ᱡᱩᱫᱤ ᱠᱳᱭ ᱠᱟᱨᱚᱱᱵᱚᱥ ᱡᱟᱦᱟᱸᱭ ᱯᱨᱚᱴᱮᱥᱴ ᱮᱱᱟᱭ ᱟᱨ ᱡᱩᱫᱤ ᱯᱨᱚᱢᱟᱱ ᱮᱱᱟᱭ, ᱮᱱᱠᱷᱟᱱ ᱩᱱᱤ ᱴᱤᱢ ᱫᱚ ᱡᱟᱦᱟᱸ ᱛᱤᱱᱟᱹᱜ ᱫᱤᱱ ᱴᱟᱴᱟ ᱠᱳᱢᱯᱟᱱᱤ ᱱᱚᱣᱟ ᱢᱤᱞᱮ ᱪᱟᱞᱟᱣᱟᱭ, ᱩᱱᱤ ᱫᱚ ᱫᱟᱣ ᱵᱟᱭ ᱧᱟᱢᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱽ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱟᱹᱰᱤ ᱱᱟᱯᱟᱭ ᱴᱚᱯᱤᱠ ᱟᱹᱜᱩ ᱠᱟᱛᱮᱧ ᱦᱮᱡ ᱟᱠᱟᱱᱟ, ᱟᱨ ᱱᱚᱣᱟ ᱫᱚ ᱱᱟᱦᱟᱜ ᱠᱟᱹᱛᱤ TCS Tata steel ᱯᱟᱥᱴᱟ ᱠᱷᱚᱱ ᱱᱟᱦᱟᱜ ᱱᱚᱣᱟ ᱯᱨᱳᱜᱨᱟᱢ ᱠᱚ ᱩᱪᱷᱟᱹᱱ ᱟᱹᱜᱩ ᱟᱠᱟᱫᱼᱟ ᱱᱟᱦᱟᱜ᱾ ᱟᱨ ᱱᱚᱣᱟ ᱫᱚ ᱵᱚᱪᱷᱚᱨ ᱜᱮ ᱱᱟᱦᱟᱜ ᱠᱚ ᱫᱚᱦᱚᱭᱟ ᱱᱟᱦᱟᱜ᱾ ᱟᱨ ᱱᱮᱥ ᱦᱚᱸ ᱱᱚᱜᱼᱚᱭ ᱱᱚᱝᱠᱟ ᱱᱟᱦᱟᱜ ᱠᱚ ᱩᱪᱷᱟᱹᱱ ᱟᱠᱟᱫᱼᱟ ᱪᱮ ᱫᱚᱦᱚ ᱟᱠᱟᱫ ᱠᱚ ᱱᱟᱦᱟᱜ ᱱᱚᱰᱮ ᱱᱟᱦᱟᱜ, ᱢᱟᱱᱮ ᱦᱟᱱᱛᱮ ᱠᱷᱚᱱ ᱜᱮ ᱴᱟᱴᱟ ᱥᱴᱤᱞ ᱛᱷᱨᱩ ᱥᱮᱱ ᱠᱷᱚᱱ ᱜᱮ ᱠᱷᱚᱵᱚᱨ ᱦᱤᱡᱩᱜᱼᱟ ᱟᱨ ᱟᱪᱠᱟ ᱜᱮ ᱱᱚᱣᱟ ᱫᱚ ᱯᱨᱳᱜᱨᱟᱢ ᱫᱚᱦᱚᱜᱼᱟ᱾ ᱟᱨ ᱱᱚᱰᱮ ᱱᱟᱦᱟᱜ ᱡᱷᱟᱲᱜᱨᱟᱢ ᱱᱚᱣᱟ ᱠᱷᱟᱫᱟᱱ ᱥᱮ ᱟᱹᱛᱩ ᱨᱮ ᱱᱟᱦᱟᱜ ᱱᱚᱣᱟ ᱱᱚᱰᱮ ᱠᱚ ᱫᱚᱦᱚ ᱦᱚᱪᱚ ᱟᱠᱟᱫᱼᱟ ᱱᱟᱦᱟᱜ᱾ ᱟᱨ ᱱᱚᱜᱼᱚᱭ ᱱᱚᱝᱠᱟ ᱜᱮᱢ ᱦᱩᱭᱩᱜ ᱠᱟᱱᱟ, ᱠᱷᱮᱞ ᱱᱟᱦᱟᱜ ᱪᱟᱹᱞᱩ ᱟᱠᱟᱱᱟ ᱯᱩᱨᱟᱹ᱾ ᱠᱟᱹᱛᱤ ᱮᱱᱮᱡ ᱨᱮᱭᱟᱜ ᱱᱤᱭᱚᱢ ᱱᱤᱛᱤ ᱠᱚ ᱚᱠᱟ ᱞᱮᱠᱟᱱᱟ ᱟᱨ ᱟᱵᱚ ᱫᱚ ᱵᱟᱝ ᱵᱚ ᱵᱟᱰᱟᱭᱟ ᱱᱟᱦᱟᱜ᱾ ᱛᱚ ᱜᱚᱢᱠᱮ ᱠᱚᱴᱷᱮᱱ ᱱᱟᱦᱟᱜ ᱠᱤᱪᱷᱩ ᱜᱟᱱ ᱵᱚ ᱠᱩᱞᱤ ᱩᱫᱷᱟᱹᱨᱚᱜᱼᱟ ᱱᱟᱦᱟᱜ, ᱞᱟᱹᱭ ᱟᱵᱚᱱᱟ ᱠᱚ ᱱᱟᱦᱟᱜ᱾ ᱟᱨ ᱡᱟᱦᱟᱸ ᱛᱤᱱᱟᱹᱜ ᱱᱟᱦᱟᱜ ᱟᱵᱚᱣᱟᱜ ᱡᱟᱱᱠᱟᱨᱤ ᱨᱮ ᱢᱮᱱᱟᱜᱼᱟ ᱱᱟᱦᱟᱜ, ᱵᱟᱰᱟᱭᱟᱵᱚ, ᱛᱚ ᱚᱱᱟ ᱱᱟᱦᱟᱜ ᱤᱧ ᱞᱟᱹᱭ ᱟᱵᱚᱱᱟ᱾ ᱟᱨ ᱱᱤᱛᱚᱜ ᱢᱟ ᱱᱟᱦᱟᱜ ᱠᱷᱮᱞ ᱯᱩᱨᱟᱹ ᱠᱚᱱᱴᱤᱱᱤᱭᱩ ᱨᱮ ᱢᱮᱱᱟᱜᱼᱟ᱾ ᱟᱨ ᱱᱤᱛᱚᱜ ᱢᱟ ᱱᱟᱦᱟᱜ ᱞᱟᱹᱭ ᱨᱮᱭᱟᱜ ᱥᱚᱢᱵᱷᱚᱵ ᱵᱟᱹᱪᱩᱜᱼᱟ᱾ ᱛᱚ ᱱᱟᱦᱟᱜ ᱜᱮᱢ ᱱᱟᱦᱟᱜ ᱠᱚ ᱠᱷᱮᱞ ᱦᱩᱭ ᱞᱮᱠᱷᱟᱱ ᱱᱟᱦᱟᱜ ᱠᱤᱪᱷᱩ ᱜᱟᱱ ᱱᱟᱦᱟᱜ ᱤᱧᱤᱧ ᱞᱟᱹᱭ ᱧᱚᱜ ᱟᱵᱚᱱᱟ ᱱᱟᱦᱟᱜ ᱱᱚᱰᱮᱱᱟᱜ, ᱱᱚᱰᱮ ᱜᱷᱟᱹᱭ ᱢᱮᱱᱟᱜᱼᱟ, ᱚᱱᱟ ᱠᱚᱨᱮᱱᱟᱜ ᱫᱤᱥᱟᱹ ᱩᱫᱩᱜ ᱠᱚ ᱱᱟᱦᱟᱜ᱾ ᱛᱚ ᱫᱮᱞᱟ ᱵᱚᱱ ᱵᱷᱤᱰᱤᱭᱳ ᱥᱟᱞᱟᱜ ᱠᱚᱱᱴᱤᱱᱤᱭᱩ ᱨᱮ᱾ ᱱᱤᱛᱚᱜ ᱫᱚ ᱱᱟᱦᱟᱜ ᱠᱷᱮᱞ ᱮᱛᱚᱦᱚᱵ ᱢᱟᱲᱟᱝ ᱨᱮ ᱟᱨ ᱱᱚᱣᱟ ᱡᱟᱦᱟᱸ ᱴᱟᱴᱟ ᱥᱴᱤᱞ ᱯᱟᱥᱴᱟ ᱨᱮᱱ ᱡᱟᱦᱟᱸ ᱛᱤᱱᱟᱹᱜ ᱜᱟᱹᱠᱷᱩᱲᱤᱭᱟᱹ ᱠᱚ ᱟᱨ ᱥᱟᱨ ᱠᱚ, ᱜᱚᱢᱠᱮ ᱠᱚᱠᱚ ᱦᱮᱡ ᱥᱮᱴᱮᱨ ᱟᱠᱟᱱᱟ ᱱᱟᱦᱟᱜ᱾ ᱛᱚ ᱱᱩᱠᱩ ᱠᱷᱤᱞᱟᱲᱤ ᱛᱟᱞᱟ ᱨᱮ ᱱᱟᱦᱟᱜ ᱡᱟᱦᱟᱸ ᱱᱤᱭᱚᱢ ᱠᱟᱹᱱᱩᱱ ᱠᱚ ᱢᱮᱱᱟᱜᱼᱟ, ᱚᱱᱟ ᱠᱚᱜᱮ ᱢᱤᱫ ᱵᱟᱨ ᱯᱚᱫ ᱠᱚ ᱞᱟᱹᱭ ᱧᱚᱜ ᱟᱠᱚ ᱠᱟᱱᱟ᱾ ᱟᱨ ᱱᱤᱛᱚᱜ ᱫᱚ ᱱᱟᱦᱟᱜ ᱤᱱᱟᱹ ᱯᱚᱨᱮ ᱠᱷᱮᱞ ᱠᱚ ᱥᱴᱟᱨᱴ ᱩᱛᱟᱹᱨ ᱞᱟᱹᱜᱤᱫ ᱱᱟᱦᱟᱜ᱾ ᱛᱚ ᱫᱮᱞᱟ ᱵᱚᱱ ᱵᱷᱤᱰᱤᱭᱳ ᱥᱟᱞᱟᱜ ᱛᱚᱸᱜᱮ ᱨᱮ ᱛᱟᱦᱮᱱ ᱯᱮ ᱟᱨ ᱠᱷᱮᱞ ᱵᱚᱱ ᱧᱮᱞ ᱩᱛᱟᱹᱨ ᱞᱮᱜᱮ᱾ ᱛᱚ ᱫᱮᱞᱟ ᱵᱚᱱ ᱛᱚᱵᱮ᱾ ᱯᱷᱟᱭᱱᱟᱞᱤ ᱱᱤᱛᱚᱜ ᱫᱚ ᱱᱟᱦᱟᱜ ᱜᱚᱰᱟ ᱨᱮᱭᱟᱜ ᱛᱟᱞᱟ ᱵᱟᱨᱟᱵᱟᱹᱨᱤ ᱨᱮ ᱢᱤᱱᱟᱹᱧᱟ ᱱᱟᱦᱟᱜ᱾ ᱟᱨ ᱱᱚᱰᱮ ᱡᱟᱦᱟᱸ ᱱᱟᱦᱟᱜ ᱠᱟᱹᱛᱤ ᱮᱱᱮᱡ ᱠᱚ ᱫᱚᱦᱚ ᱟᱠᱟᱫᱼᱟ, ᱱᱚᱣᱟ ᱫᱚ ᱱᱟᱦᱟᱜ ᱜᱨᱩᱯ ᱵᱟᱭ ᱜᱨᱩᱯ ᱨᱮ ᱱᱟᱦᱟᱜ ᱠᱚ ᱦᱟᱹᱴᱤᱧ ᱟᱠᱟᱫᱼᱟ ᱱᱟᱦᱟᱜ, ᱡᱟᱦᱟᱸ ᱫᱚ ᱮ, ᱵᱤ, ᱥᱤ, ᱰᱤ ᱱᱟᱦᱟᱜ ᱪᱟᱨ ᱴᱷᱩ ᱜᱨᱩᱯ ᱨᱮ ᱱᱟᱦᱟᱜ᱾ ᱟᱨ ᱱᱚᱣᱟ ᱡᱟᱦᱟᱸ ᱛᱟᱭᱚᱢ ᱯᱟᱥᱴᱟ ᱯᱮ ᱧᱮᱞᱧᱟᱢᱮᱫᱼᱟ ᱱᱟᱦᱟᱜ, ᱮ ᱟᱨ ᱵᱤ ᱜᱨᱩᱯ ᱨᱮᱭᱟᱜ ᱠᱷᱮᱞ ᱦᱩᱭᱩᱜ ᱠᱟᱱᱟ᱾ ᱟᱨ ᱱᱚᱣᱟ ᱯᱟᱥᱴᱟ ᱫᱚ ᱱᱟᱦᱟᱜ ᱥᱤ ᱟᱨ ᱰᱤ ᱨᱮᱭᱟᱜ ᱱᱚᱰᱮ ᱱᱟᱦᱟᱜ᱾ ᱟᱨ ᱱᱚᱰᱮ ᱧᱮᱞ ᱯᱮ ᱱᱟᱦᱟᱜ, ᱥᱩᱨ ᱨᱤᱧ ᱫᱮᱠᱷᱟᱣ ᱟᱯᱮᱭᱟ᱾ ᱱᱚᱜᱼᱚᱭ ᱱᱚᱰᱮ ᱱᱟᱦᱟᱜ ᱯᱮᱭᱟ ᱜᱟᱨ ᱢᱮᱱᱟᱜᱼᱟ᱾ ᱢᱤᱫᱴᱤᱡ ᱛᱟᱞᱟᱛᱮ ᱜᱷᱟᱹᱭ ᱢᱮᱱᱟᱜᱼᱟ, ᱢᱤᱫᱴᱤᱡ ᱱᱚᱜᱼᱚᱭ ᱱᱚᱣᱟ ᱡᱟᱦᱟᱸ ᱵᱟᱜᱷᱟ ᱢᱤᱫᱴᱤᱡ ᱚᱱᱠᱟᱛᱮ ᱛᱟᱞᱟ ᱛᱟᱞᱟᱛᱮ ᱢᱮᱱᱟᱜᱼᱟ ᱱᱟᱦᱟᱜ᱾ ᱚᱱᱠᱟᱛᱮ ᱵᱟᱜᱷᱟ ᱟᱹᱰᱤᱜᱟᱱ ᱚᱱᱠᱟᱛᱮ ᱢᱮᱱᱟᱜᱼᱟ᱾ ᱟᱨ ᱱᱚᱣᱟ ᱥᱤ ᱰᱤ ᱨᱮᱭᱟᱜ ᱢᱚᱭᱫᱟᱱ ᱠᱟᱱᱟ ᱥᱮ, ᱵᱟᱨᱭᱟ ᱵᱟᱜᱷᱟ ᱱᱚᱰᱮ ᱢᱮᱱᱟᱜᱼᱟ, ᱱᱚᱣᱟ ᱥᱤ ᱨᱮ ᱢᱤᱫᱴᱤᱡ, ᱰᱤ ᱨᱮ ᱢᱤᱫᱴᱤᱡ᱾ ᱟᱨ ᱱᱚᱰᱮ ᱱᱟᱦᱟᱜ ᱚᱱᱟ ᱫᱚ ᱛᱟᱞᱟ ᱛᱟᱞᱟ ᱛᱮ ᱜᱷᱟᱹᱭ ᱢᱮᱱᱟᱜᱼᱟ ᱪᱮ, ᱚᱱᱟᱛᱮ ᱱᱟᱦᱟᱜ ᱚᱱᱟ ᱵᱟᱜᱷᱟ ᱫᱚᱠᱚ ᱵᱤᱫ ᱟᱠᱟᱫᱼᱟ ᱱᱟᱦᱟᱜ᱾ ᱟᱨ ᱪᱤᱠᱟᱹᱭᱮᱱᱟ, ᱱᱚᱣᱟ ᱜᱚᱡ ᱜᱷᱟᱹᱭ ᱵᱟᱨᱭᱟ ᱠᱚ ᱢᱮᱛᱟᱜᱟᱜᱼᱟ ᱱᱟᱦᱟᱜ, ᱱᱚᱜᱼᱚᱭ ᱱᱚᱰᱮ ᱱᱟᱦᱟᱜ, ᱡᱟᱦᱟᱸ ᱫᱚ ᱱᱚᱜᱼᱚᱭ ᱱᱚᱝᱠᱟᱛᱮ ᱪᱩᱱᱟᱹ ᱛᱮᱠᱚ ᱜᱟᱨ ᱟᱠᱟᱫᱼᱟ ᱱᱟᱦᱟᱜ, ᱱᱚᱜᱼᱚᱭ ᱱᱩᱭ ᱢᱤᱫᱴᱤᱡ ᱟᱨ ᱢᱤᱫᱴᱤᱡ ᱫᱚ ᱦᱟᱹᱱᱤ ᱛᱟᱭᱚᱢ ᱨᱮ ᱱᱟᱦᱟᱜ, ᱚᱱᱟ ᱫᱚ ᱜᱚᱡ ᱜᱷᱟᱹᱭ ᱠᱟᱱᱟ ᱱᱟᱦᱟᱜ᱾ ᱢᱟᱱᱮ ᱯᱮᱭᱟ ᱠᱟᱛᱮ ᱜᱷᱟᱹᱭ ᱛᱟᱦᱮᱱᱟ, ᱢᱤᱫᱴᱤᱡ ᱫᱚ ᱱᱟᱦᱟᱜ ᱚᱱᱟ ᱡᱟᱦᱟᱸ ᱵᱟᱜᱷᱟ ᱜᱷᱟᱹᱭ ᱱᱟᱦᱟᱜ, ᱟᱨ ᱢᱤᱫᱴᱤᱡ ᱠᱟᱛᱮ ᱫᱚ ᱡᱟᱦᱟᱸ ᱢᱟᱲᱟᱝ ᱯᱟᱥᱴᱟ ᱛᱟᱦᱮᱱᱟ, ᱚᱱᱟ ᱢᱤᱫᱴᱤᱡ ᱜᱷᱟᱹᱭ ᱱᱟᱦᱟᱜ, ᱟᱨ ᱛᱟᱭᱚᱢ ᱯᱟᱥᱴᱟ ᱜᱷᱟᱹᱭ ᱱᱟᱦᱟᱜ, ᱚᱱᱟ ᱫᱚ ᱜᱚᱡ ᱜᱷᱟᱹᱭ ᱱᱟᱦᱟᱜ᱾ ᱟᱨ ᱚᱱᱟ ᱵᱷᱤᱛᱤᱨ ᱨᱮ ᱡᱩᱫᱤ ᱱᱟᱦᱟᱜ ᱠᱚ ᱜᱩᱡᱩᱜᱼᱟ ᱠᱟᱹᱛᱤ ᱱᱟᱦᱟᱜ, ᱮᱱᱠᱷᱟᱱ ᱫᱚ ᱩᱱᱠᱩ ᱫᱚᱠᱚ ᱥᱟᱵ ᱠᱟᱛᱮ ᱠᱚ ᱫᱚᱦᱚ ᱠᱚᱣᱟ ᱦᱟᱱᱛᱮ ᱨᱮ ᱱᱟᱦᱟᱜ, ᱛᱟᱭᱚᱢ ᱥᱮᱫ ᱨᱮ, ᱚᱱᱛᱮ ᱡᱟᱭᱜᱟ ᱢᱮᱱᱟᱜᱼᱟ ᱫᱚᱦᱚ ᱞᱟᱹᱜᱤᱫ ᱱᱟᱦᱟᱜ᱾ ᱟᱨ ᱡᱩᱫᱤ ᱠᱚ ᱚᱰᱚᱠᱚᱜᱼᱟ, ᱮᱱᱠᱷᱟᱱ ᱫᱚ ᱩᱱᱠᱩ ᱫᱚ ᱵᱟᱜᱷᱟ ᱱᱟᱦᱟᱜ ᱠᱚ ᱛᱷᱤᱭᱟᱹᱭᱟ ᱫᱚᱦᱲᱟ ᱛᱮ, ᱟᱨ ᱚᱱᱟ ᱵᱟᱡᱟᱣ ᱠᱟᱛᱮ ᱠᱚ ᱚᱰᱚᱠ ᱞᱮᱱᱠᱷᱟᱱ ᱚᱱᱟ ᱨᱮᱦᱚᱸ ᱯᱚᱭᱮᱱᱴ ᱱᱟᱦᱟᱜ ᱠᱚ ᱞᱮᱠᱷᱟᱭᱟ᱾ ᱟᱨ ᱱᱚᱣᱟ ᱡᱟᱦᱟᱸ ᱱᱤᱭᱚᱢᱤᱧ ᱞᱟᱹᱭ ᱠᱮᱜᱼᱟ ᱱᱟᱦᱟᱜ, ᱱᱚᱣᱟ ᱫᱚ ᱡᱟᱦᱟᱸᱭ ᱠᱚ ᱱᱟᱦᱟᱜ ᱵᱟᱵᱚ ᱵᱟᱰᱟᱭᱟ ᱱᱟᱦᱟᱜ ᱡᱮ ᱠᱟᱹᱛᱤ ᱮᱱᱮᱡ ᱨᱮᱭᱟᱜ ᱚᱠᱟ ᱞᱮᱠᱟ ᱯᱨᱚᱥᱮᱥ ᱦᱩᱭᱩᱜᱼᱟ, ᱪᱮᱫ ᱞᱮᱠᱟ ᱠᱚ ᱠᱷᱮᱞᱟ, ᱪᱮᱫ ᱞᱮᱠᱟ ᱫᱚ ᱵᱟᱝᱟ᱾ ᱟᱨ ᱡᱟᱦᱟᱸᱭ ᱠᱚ ᱱᱟᱦᱟᱜ ᱵᱚ ᱵᱟᱰᱟᱭᱟ, ᱩᱱᱠᱩ ᱞᱟᱹᱜᱤᱫ ᱢᱟ ᱱᱟᱦᱟᱜ ᱠᱚᱢᱚᱱ ᱜᱮᱭᱟ ᱱᱟᱦᱟᱜ, ᱪᱮᱫ ᱦᱚᱸ ᱵᱟᱝ ᱠᱟᱱᱟ ᱱᱟᱦᱟᱜ᱾ ᱛᱚ ᱱᱚᱜᱼᱚᱭ ᱱᱚᱝᱠᱟ ᱱᱟᱦᱟᱜ ᱠᱟᱹᱛᱤ ᱠᱷᱮᱞ ᱫᱚ ᱱᱟᱦᱟᱜ᱾ ᱛᱚ ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱱᱟᱦᱟᱜ, ᱟᱨᱦᱚᱸ ᱢᱟᱲᱟᱝ ᱥᱮᱫ ᱧᱮᱞ ᱦᱚᱪᱚᱭᱮᱫ ᱯᱮᱭᱟ ᱱᱟᱦᱟᱜ᱾ ᱟᱨ ᱠᱤᱪᱷᱩ ᱜᱟᱱ ᱜᱚᱢᱠᱮ ᱠᱚ ᱥᱟᱞᱟᱜ ᱤᱧ ᱜᱟᱞᱢᱟᱨᱟᱣ ᱦᱚᱪᱚ ᱵᱚᱱᱟ, ᱟᱨᱤᱧ ᱨᱚᱯᱚᱲ ᱦᱚᱪᱚ ᱵᱚᱱᱟ ᱱᱟᱦᱟᱜ ᱡᱮ ᱠᱟᱹᱛᱤ ᱮᱱᱮᱡ ᱫᱚ ᱚᱠᱟ ᱞᱮᱠᱟ ᱥᱤᱥᱴᱮᱢ ᱛᱮᱠᱚ ᱮᱱᱮᱡᱼᱟ, ᱪᱮᱫ ᱞᱮᱠᱟ ᱫᱚ ᱵᱟᱝᱜᱮ᱾ ᱠᱚ ᱱᱟᱦᱟᱜ ᱠᱚ ᱡᱟᱦᱟᱸ ᱛᱤᱱᱟᱹᱜ ᱠᱚ ᱜᱚᱡ ᱟᱠᱟᱱᱟ, ᱜᱚᱡ ᱠᱚᱫᱚ ᱱᱚᱜᱼᱚᱭ ᱱᱚᱰᱮ ᱠᱚ ᱫᱚᱦᱚ ᱦᱚᱨᱟᱭᱮᱫ ᱠᱚᱣᱟ, ᱱᱚᱜᱼᱚᱭ ᱱᱚᱰᱮ᱾ ᱱᱚᱰᱮ ᱜᱚᱡ ᱠᱚᱫᱚ ᱱᱚᱣᱟ ᱚᱲᱟᱜ ᱛᱟᱠᱚ ᱢᱮᱱᱟᱜᱼᱟ, ᱜᱚᱡ ᱠᱚ ᱡᱚᱠᱷᱟ ᱱᱚᱰᱮ ᱟᱨ ᱫᱚᱦᱚᱭᱮᱫ ᱠᱚᱣᱟ ᱠᱚ᱾ ᱟᱨ ᱡᱟᱦᱟᱸ ᱛᱤᱱᱟᱹᱜ ᱠᱚ ᱚᱰᱚᱠᱚᱜ ᱠᱟᱱᱟ ᱱᱟᱦᱟᱜ, ᱚᱰᱚᱠ ᱠᱚᱫᱚ ᱚᱱᱮ ᱚᱱᱠᱟ ᱠᱚ ᱛᱤᱸᱜᱩ ᱠᱟᱠᱚ ᱠᱟᱱᱟ ᱱᱟᱦᱟᱜ, ᱚᱱᱟ ᱤᱭᱟᱹ ᱨᱮ, ᱜᱷᱟᱹᱭ ᱵᱷᱤᱛᱤᱨ ᱨᱮᱜᱮ ᱱᱟᱦᱟᱜ᱾ ᱱᱚᱜᱼᱚᱭ ᱱᱚᱝᱠᱟ ᱱᱟᱦᱟᱜ ᱠᱚᱱᱴᱤᱱᱤᱭᱩ ᱨᱮᱜᱮ ᱠᱷᱮᱞ ᱫᱚ ᱢᱮᱱᱟᱜᱼᱟ᱾ ᱟᱨ ᱫᱮᱞᱟ ᱵᱚᱱ ᱱᱚᱰᱮ ᱢᱮᱱ ᱞᱮᱠᱷᱟᱱ ᱫᱚ ᱯᱩᱨᱟᱹ ᱜᱚᱴᱟ ᱥᱮᱫ ᱛᱮ ᱱᱟᱦᱟᱜ ᱯᱩᱨᱟᱹ ᱵᱩᱨᱩ ᱜᱮ ᱧᱮᱞᱚᱜ ᱠᱟᱱᱟ ᱱᱟᱦᱟᱜ᱾ ᱧᱮᱞᱮᱫᱼᱟ ᱯᱮ ᱱᱚᱝᱠᱟ ᱛᱮ ᱜᱚᱴᱟ ᱱᱚᱣᱟ ᱯᱟᱥᱴᱟ ᱦᱚᱸ᱾ ᱟᱨ ᱱᱚᱛᱮ ᱧᱮᱞ ᱯᱮ, ᱱᱚᱛᱮ ᱦᱚᱸ ᱜᱚᱴᱟ ᱵᱩᱨᱩ ᱜᱮ ᱯᱩᱨᱟᱹ᱾ ᱟᱨ ᱱᱚᱣᱟ ᱰᱷᱟᱸᱜᱟᱢ ᱡᱟᱦᱟᱸ ᱢᱮᱱᱟᱜᱼᱟ, ᱟᱨ ᱟᱞᱮ ᱟᱹᱛᱩ ᱠᱷᱚᱱ ᱫᱚ ᱢᱚᱴᱟᱢᱩᱴᱤ 6 ᱠᱤᱞᱳᱢᱤᱴᱟᱨ ᱜᱟᱱ ᱦᱩᱭᱩᱜᱼᱟ ᱱᱚᱰᱮ ᱰᱷᱟᱸᱜᱟᱢ ᱦᱤᱡᱩᱜ ᱛᱮ ᱱᱟᱦᱟᱜ᱾ ᱟᱨ ᱱᱚᱰᱮ ᱫᱚ ᱯᱩᱨᱟᱹ ᱵᱩᱨᱩ ᱠᱚᱪᱟ ᱜᱮᱭᱟ ᱱᱟᱦᱟᱜ, ᱵᱩᱨᱩ ᱫᱷᱟᱨᱮ ᱫᱷᱟᱨᱟ ᱜᱮᱭᱟ ᱱᱟᱦᱟᱜ᱾ ᱥᱤᱢᱟᱹ ᱜᱚᱰᱟ ᱦᱚᱸ ᱠᱟᱱᱟ ᱱᱟᱦᱟᱜ ᱱᱟᱛᱮ ᱡᱟᱦᱟᱸ ᱟᱞᱮ ᱰᱩᱢᱵᱟᱹᱨᱤᱭᱟᱹ ᱵᱞᱚᱠ ᱯᱟᱥᱴᱟ ᱨᱮᱭᱟᱜ ᱥᱤᱢᱟᱹ ᱜᱚᱰᱟ, ᱚᱱᱟ ᱫᱷᱟᱨᱮ ᱨᱮᱭᱟᱜ ᱡᱟᱭᱜᱟ ᱜᱮ ᱠᱟᱱᱟ ᱱᱟᱦᱟᱜ ᱱᱚᱣᱟ ᱰᱷᱟᱸᱜᱟᱢ᱾ ᱱᱤᱛᱚᱜ ᱫᱚ ᱱᱟᱦᱟᱜ ᱠᱟᱹᱴᱤᱡ ᱥᱤᱛᱩᱝ ᱧᱚᱜ ᱟᱠᱟᱫ, ᱵᱮᱲᱟ ᱢᱮᱱᱟᱭ ᱜᱮᱭᱟ᱾ ᱟᱨ ᱱᱚᱣᱟ ᱡᱟᱦᱟᱸ ᱱᱟᱦᱟᱜ ᱴᱟᱴᱟ ᱥᱴᱤᱞ ᱯᱷᱟᱣᱩᱱᱰᱮᱥᱚᱱ ᱫᱣᱟᱨᱟ ᱱᱟᱦᱟᱜ ᱠᱚ ᱩᱪᱷᱟᱹᱱ ᱟᱠᱟᱫ, ᱱᱚᱣᱟ ᱫᱚ ᱵᱚᱪᱷᱚᱨ ᱜᱮ ᱦᱩᱭᱩᱜᱼᱟ᱾ ᱡᱮ ᱱᱚᱣᱟ ᱫᱚ ᱟᱪᱠᱟ ᱜᱮ ᱯᱞᱮᱥ ᱠᱚ ᱪᱮᱧᱡᱽ ᱦᱚᱸᱠᱚ ᱫᱟᱲᱮᱭᱟᱜᱼᱟ, ᱡᱮ ᱱᱚᱰᱮ ᱜᱮ ᱦᱩᱭᱩᱜᱼᱟ ᱵᱚᱪᱷᱚᱨ ᱜᱮ, ᱚᱱᱠᱟ ᱫᱚ ᱵᱟᱝ ᱜᱮ᱾ ᱯᱞᱮᱥ ᱟᱠᱚᱣᱟᱜ ᱟᱫᱷᱟᱨ ᱛᱮᱠᱚ ᱪᱮᱧᱡᱟ, ᱚᱠᱟ ᱡᱟᱭᱜᱟ ᱨᱮ ᱥᱩᱵᱤᱫᱷᱟ ᱦᱩᱭᱩᱜᱼᱟ, ᱚᱱᱮ ᱚᱱᱠᱟ ᱠᱚ ᱪᱮᱧᱡᱟ᱾ ᱛᱚ ᱱᱚᱰᱮ ᱱᱟᱦᱟᱜ 3-4 ᱥᱟᱞ ᱫᱚᱠᱚ ᱫᱚᱦᱚ ᱤᱫᱤ ᱠᱮᱫ ᱜᱮᱭᱟ ᱱᱟᱦᱟᱜ ᱱᱚᱰᱮ ᱱᱟᱦᱟᱜ᱾ ᱟᱨ ᱚᱱᱠᱟ ᱜᱮ ᱡᱟᱦᱟᱸ ᱡᱟᱭᱜᱟ ᱨᱮ ᱱᱟᱦᱟᱜ ᱟᱠᱚ ᱱᱟᱦᱟᱜ ᱱᱟᱯᱟᱭ ᱫᱷᱟᱨᱟ ᱠᱚ ᱵᱩᱡᱷᱟᱹᱣᱟ, ᱛᱚ ᱚᱱᱟ ᱡᱟᱭᱜᱟ ᱨᱮᱜᱮ ᱱᱟᱦᱟᱜ ᱠᱚ ᱫᱚᱦᱚᱭᱟ ᱱᱟᱦᱟᱜ᱾ ᱛᱚ ᱴᱷᱤᱠ ᱜᱮᱭᱟ, ᱫᱮᱞᱟ ᱠᱚᱱᱴᱤᱱᱤᱭᱩ ᱨᱮ᱾ ᱱᱚᱰᱮ ᱱᱟᱦᱟᱜ ᱡᱟᱦᱟᱸ ᱱᱚᱣᱟ TCS Tata steel ᱯᱟᱥᱴᱟ ᱠᱷᱚᱱ ᱱᱟᱦᱟᱜ ᱡᱮ ᱛᱮᱦᱮᱧ ᱡᱟᱦᱟᱸ ᱠᱟᱹᱛᱤ ᱴᱩᱨᱱᱟᱢᱮᱱᱴ ᱠᱚ ᱩᱪᱷᱟᱹᱱ ᱞᱮᱫᱼᱟ ᱛᱟᱦᱮᱸᱫ ᱱᱚᱰᱮ ᱱᱟᱦᱟᱜ, ᱛᱚ ᱟᱠᱚ ᱥᱟᱞᱟᱜ ᱜᱮ ᱠᱟᱹᱡ ᱜᱟᱱ ᱵᱚ ᱨᱚᱯᱚᱲᱟ ᱱᱟᱦᱟᱜ᱾ ᱛᱚ ᱜᱚᱢᱠᱮ, ᱡᱚᱦᱟᱨ ᱜᱮ ᱟᱹᱞᱤᱧ ᱥᱮᱫ ᱠᱷᱚᱱ ᱢᱟᱲᱟᱝ᱾ ᱡᱚᱦᱟᱨ, ᱡᱚᱦᱟᱨ᱾ ᱛᱚ ᱱᱚᱣᱟ ᱱᱟᱦᱟᱜ ᱠᱟᱹᱴᱤᱡ ᱞᱟᱹᱭ ᱧᱚᱜ ᱟᱞᱮ ᱵᱤᱱ ᱱᱚᱣᱟ ᱠᱟᱹᱛᱤ ᱮᱱᱮᱡ ᱵᱟᱨᱮᱛᱮ, ᱟᱨ ᱛᱤᱱᱟᱹᱜ ᱫᱤᱱ ᱠᱷᱚᱱ ᱯᱮ ᱩᱪᱷᱟᱹᱱ ᱟᱠᱟᱫᱼᱟ, ᱛᱤᱱᱟᱹᱜ ᱱᱟᱦᱟᱜ ᱱᱚᱣᱟ ᱨᱮ ᱛᱤᱱᱟᱹᱜ ᱩᱭᱦᱟᱹᱨ ᱢᱮᱱᱟᱜᱼᱟ, ᱪᱮᱫ ᱠᱟᱱᱟ ᱟᱵᱚᱣᱟᱜ ᱱᱚᱣᱟ ᱠᱟᱹᱛᱤ ᱮᱱᱮᱡ ᱫᱚ ᱪᱮᱫ ᱠᱟᱱᱟ, ᱚᱱᱟ ᱜᱮ ᱱᱟᱦᱟᱜ ᱞᱟᱹᱭ ᱧᱚᱜ ᱟᱞᱮ ᱵᱤᱱ᱾ ᱮᱠᱪᱩᱭᱮᱞᱤ ᱱᱚᱣᱟ ᱠᱟᱹᱛᱤ ᱮᱱᱮᱡ ᱫᱚ ᱱᱚᱛᱮ Tata Steel Foundation Tribal Cultural Society ᱯᱟᱦᱴᱟ ᱥᱮᱱ ᱠᱷᱚᱱᱟᱜ ᱩᱨᱟᱹᱞ ᱟᱠᱟᱱᱟ, ᱡᱟᱦᱟᱸ ᱡᱮ ᱢᱟᱨᱮ ᱠᱷᱮᱞ ᱠᱟᱱᱟ, ᱱᱚᱣᱟ ᱟᱫᱚᱜᱚᱜ ᱠᱟᱱᱟ, ᱟᱫᱚ ᱚᱱᱟ ᱪᱮᱠᱟ ᱵᱟᱧᱪᱟᱣ ᱛᱟᱦᱮᱱᱟ, ᱚᱱᱟ ᱪᱮᱫ ᱞᱮᱠᱟᱨᱮ ᱡᱤᱣᱤᱫ ᱛᱟᱦᱮᱱᱟ, ᱚᱱᱟ ᱤᱫᱤ ᱠᱟᱛᱮᱫ ᱱᱚᱣᱟ ᱠᱟᱹᱛᱤ ᱠᱷᱮᱞ ᱫᱚ ᱴᱟᱴᱟ ᱥᱴᱤᱞ ᱯᱷᱟᱣᱩᱱᱰᱮᱥᱚᱱ ᱯᱟᱦᱴᱟ ᱥᱮᱱ ᱠᱷᱚᱱᱟᱜ ᱚᱨᱜᱟᱱᱟᱭᱤᱡᱚᱜ ᱠᱟᱱᱟ᱾ ᱟᱨ ᱱᱚᱣᱟ ᱫᱚ ᱠᱟᱯᱷᱤ ᱥᱟᱞ ᱦᱩᱭᱱᱟ, 20 ᱥᱟᱞ ᱠᱟᱹᱨᱤᱵ ᱦᱩᱭᱩᱜᱚᱜ ᱠᱟᱱᱟ᱾ ᱟᱪᱪᱷᱟ᱾ ᱦᱮᱸ, ᱟᱫᱚ ᱢᱟᱲᱟᱝ ᱫᱚ ᱮᱛᱚᱦᱚᱵ ᱠᱟᱹᱡ ᱠᱟᱹᱡ ᱴᱤᱢ ᱛᱮ ᱛᱟᱦᱮᱸ ᱠᱟᱱᱟ, ᱟᱫᱚ ᱡᱟᱠ ᱡᱟᱦᱟᱸ ᱞᱮᱠᱟ ᱠᱚ ᱡᱟᱜᱽᱨᱩᱠ ᱤᱫᱤᱭᱮᱱᱟ ᱦᱚᱲ, ᱯᱟᱥᱱᱟᱣ ᱤᱫᱤ ᱠᱮᱜᱼᱟ, ᱛᱚ ᱛᱮᱦᱮᱧ ᱟᱭᱢᱟ ᱴᱤᱢ ᱠᱚ ᱮᱱᱮᱡ ᱠᱟᱱᱟ᱾ ᱦᱳᱭ᱾ ᱡᱷᱟᱲᱠᱷᱚᱸᱰ ᱨᱮ, ᱩᱲᱤᱥᱥᱟ ᱨᱮ᱾ ᱦᱮᱸ, ᱟᱫᱚ ᱱᱤᱛᱚᱜ ᱢᱚᱴᱟᱢᱩᱴᱤ ᱟᱴᱴᱤ ᱯᱞᱮᱥ ᱨᱮᱜᱮ ᱞᱮ ᱠᱚᱨᱟᱣᱮᱫᱟ᱾ ᱟᱪᱪᱷᱟ᱾ ᱦᱮᱸ, ᱟᱨ ᱚᱱᱟᱨᱮ 16ᱴᱤ ᱴᱤᱢ ᱞᱮ ᱦᱟᱛᱟᱣ ᱠᱚᱣᱟ᱾ ᱟᱪᱪᱷᱟ᱾ ᱴᱤᱢ ᱟᱭᱢᱟ ᱢᱮᱱᱟᱜ ᱠᱚᱣᱟ, ᱟᱫᱚ ᱢᱤᱫᱴᱤᱡ ᱱᱚᱣᱟ ᱮᱠ ᱫᱤᱥᱚᱢ ᱦᱚᱲ ᱥᱟᱢᱟᱝ ᱨᱮ ᱩᱫᱩᱜ ᱦᱚᱸ ᱦᱩᱭᱩᱜᱚᱜᱼᱟ ᱡᱮ ᱢᱤᱫᱴᱤᱡ ᱟᱹᱫᱤᱵᱟᱹᱥᱤ ᱠᱚᱣᱟᱜ ᱴᱨᱟᱭᱵᱟᱞ ᱥᱯᱳᱨᱴᱥ, ᱴᱨᱟᱭᱵᱟᱞ ᱜᱮᱢ ᱢᱮᱱᱟᱜᱼᱟ ᱢᱮᱱᱛᱮ᱾ ᱦᱳᱭ᱾ ᱚᱱᱟ ᱠᱚ ᱩᱭᱦᱟᱹᱨ ᱠᱟᱛᱮᱫ ᱱᱟᱦᱟᱜ ᱱᱚᱝᱠᱟᱱᱟᱜ ᱠᱷᱮᱞ ᱠᱚᱫᱚᱞᱮ ᱚᱨᱜᱟᱱᱟᱭᱤᱡᱮᱜᱼᱟ᱾ ᱚᱨᱜᱟᱱᱟᱭᱤᱡ᱾ ᱴᱷᱤᱠ ᱜᱮᱭᱟ᱾ ᱟᱨ ᱟᱹᱰᱤ ᱟᱹᱰᱤ ᱥᱟᱨᱦᱟᱣ, ᱱᱚᱝᱠᱟ ᱜᱮ ᱟᱨᱦᱚᱸ ᱠᱚᱱᱴᱤᱱᱤᱭᱩ ᱫᱚᱦᱚᱭ ᱯᱮ ᱛᱟᱵᱚᱱ, ᱟᱹᱞᱤᱧᱟᱜ ᱢᱮᱱ ᱫᱚ᱾ ᱟᱨ ᱱᱚᱝᱠᱟ ᱟᱞᱮ ᱪᱷᱮᱛᱨᱚ ᱨᱮᱦᱚᱸ ᱱᱚᱝᱠᱟ ᱫᱚᱦᱚ ᱤᱫᱤ ᱯᱮᱜᱮ, ᱟᱨ ᱱᱚᱛᱮ ᱨᱮᱱ ᱠᱷᱤᱞᱟᱲᱤ ᱠᱚ ᱡᱮᱢᱚᱱ ᱱᱟᱯᱟᱭ ᱰᱟᱦᱟᱨ ᱠᱚ ᱛᱟᱲᱟᱢ ᱢᱟ ᱢᱮᱱᱛᱮ ᱟᱹᱞᱤᱧ ᱦᱚᱸᱞᱤᱧ ᱢᱮᱱᱟ᱾ ᱟᱨ ᱪᱮᱫ ᱢᱟᱠᱚ ᱡᱚᱛᱚ ᱜᱮ᱾ ᱚᱱᱟ ᱦᱤᱥᱟᱹᱵ ᱛᱮᱜᱮ ᱱᱟᱦᱟᱜ ᱱᱚᱣᱟ ᱪᱮᱫ ᱞᱮᱠᱟᱨᱮ ᱰᱷᱮᱨ ᱟᱨᱦᱚᱸ ᱯᱟᱥᱱᱟᱣ ᱦᱩᱭᱩᱜᱚᱜᱼᱟ, ᱚᱱᱟᱛᱮ ᱡᱟᱭᱜᱟ ᱡᱟᱭᱜᱟ ᱨᱮ ᱱᱤᱛᱚᱜ ᱚᱱᱟ ᱡᱩᱱᱤᱭᱟᱨ ᱴᱤᱢ, ᱥᱮᱬᱟ ᱠᱚᱢᱟ ᱛᱮᱦᱮᱧ ᱠᱚ ᱦᱟᱲᱟᱢ ᱤᱫᱤᱜ ᱠᱟᱱᱟ, ᱟᱫ ᱤᱫᱤᱜ ᱟᱠᱚ᱾ ᱟᱫᱚ ᱪᱮᱠᱟ ᱵᱟᱧᱪᱟᱜᱼᱟ, ᱚᱱᱟ ᱤᱫᱤ ᱠᱟᱛᱮ ᱱᱤᱭᱩ ᱡᱮᱱᱟᱨᱮᱥᱚᱱ ᱠᱚ ᱡᱟᱦᱟᱸᱭ ᱭᱩᱛᱷ ᱠᱚ ᱢᱮᱱᱟᱜ ᱠᱚᱣᱟ, ᱩᱱᱠᱩ ᱠᱚ ᱱᱚᱣᱟ ᱠᱚ ᱥᱟᱵ ᱫᱚᱦᱚᱭ ᱢᱟ, ᱚᱱᱟ ᱞᱟᱹᱜᱤᱫ ᱛᱮ ᱴᱨᱮᱱᱤᱝ, ᱚᱱᱠᱟᱱᱟᱜ ᱴᱨᱮᱱᱤᱝ ᱯᱨᱳᱜᱨᱟᱢ ᱦᱚᱸᱞᱮ ᱪᱟᱞᱟᱣᱮᱫᱟ᱾ ᱟᱨ ᱚᱱᱟ ᱨᱮᱞᱮ ᱪᱮᱫᱮᱫ ᱠᱚᱣᱟ, ᱛᱟᱠᱤ ᱱᱚᱣᱟ ᱡᱤᱣᱤᱫ ᱛᱟᱦᱮᱸ ᱟᱠᱟᱭ ᱛᱟᱦᱮᱱ ᱢᱟ ᱢᱮᱱᱛᱮ᱾ ᱟᱨ ᱚᱱᱠᱟᱜᱮ ᱯᱨᱚᱭᱟᱥ ᱢᱮᱱᱟᱜᱼᱟ ᱡᱮ ᱱᱚᱣᱟ ᱪᱮᱫ ᱞᱮᱠᱟᱨᱮ ᱱᱚᱝᱠᱟᱱᱟᱜ ᱱᱤᱭᱟᱹ ᱥᱩᱢᱩᱝ ᱫᱚ ᱵᱟᱝᱜᱮ, ᱱᱚᱣᱟ ᱥᱟᱶᱛᱮ ᱟᱵᱚᱣᱟᱜ ᱡᱟᱦᱟᱸ ᱛᱤᱱᱟᱹᱜ ᱟᱹᱫᱤᱵᱟᱹᱥᱤᱭᱟᱜ ᱞᱟᱹᱭᱼᱞᱟᱠᱪᱟᱨ, ᱠᱩᱫᱩᱢ ᱠᱟᱹᱦᱱᱤ ᱞᱮᱠᱟᱱᱟᱜ ᱠᱚ ᱢᱮᱱᱟᱜᱼᱟ, ᱦᱳᱭ᱾ ᱚᱱᱠᱟᱱᱟᱜ ᱪᱮᱛᱟᱱ ᱨᱮᱦᱚᱸ ᱴᱟᱴᱟ ᱥᱴᱤᱞ ᱯᱷᱟᱣᱩᱱᱰᱮᱥᱚᱱᱮ ᱠᱟᱹᱢᱤ ᱠᱟᱱᱟ᱾ ᱟᱪᱪᱷᱟ᱾ ᱚᱞᱪᱤᱠᱤ ᱟᱥᱲᱟᱭ ᱪᱟᱞᱟᱣᱮᱫᱟ᱾ ᱟᱪᱪᱷᱟ᱾ ᱵᱷᱩᱢᱤᱡᱽ ᱠᱚᱣᱟᱜ ᱡᱟᱦᱟᱸ ᱞᱮᱠᱟ ᱵᱷᱟᱥᱟ ᱠᱟᱭᱤᱠ ᱪᱷᱮᱛᱨᱚ ᱨᱮᱫᱚ ᱵᱷᱟᱥᱟ ᱠᱚ ᱟᱫᱚᱜᱚᱜ ᱠᱟᱱᱟ, ᱚᱱᱟ ᱵᱷᱟᱥᱟ ᱵᱟᱧᱪᱟᱣ ᱞᱟᱹᱜᱤᱫ ᱩᱱᱠᱩᱣᱟᱜ ᱠᱞᱟᱥ ᱪᱟᱞᱟᱜ ᱠᱟᱱᱟ᱾ ᱟᱨ ᱚᱱᱠᱟ ᱛᱮ ᱱᱚᱝᱠᱟ ᱟᱭᱢᱟ ᱞᱮᱠᱟᱱ ᱠᱟᱹᱢᱤ ᱦᱚᱨᱟ ᱠᱟᱹᱢᱤᱭᱮᱫᱟᱭ ᱟᱵᱚ ᱟᱹᱫᱤᱢ ᱠᱚ ᱵᱟᱠᱷᱨᱟ᱾ ᱟᱨ ᱪᱷᱩᱴᱟᱹᱣ ᱟᱠᱟᱱᱟ ᱴᱟᱴᱟ ᱥᱴᱤᱞ ᱯᱟᱦᱴᱟ ᱥᱮᱫ᱾ ᱱᱚᱰᱮ ᱱᱟᱜ ᱟᱨ ᱢᱤᱫᱴᱤᱡ ᱱᱚᱰᱮ ᱟᱠᱚᱣᱟᱜ ᱴᱟᱴᱟ ᱥᱴᱤᱞ ᱯᱷᱟᱣᱩᱱᱰᱮᱥᱚᱱ ᱨᱤᱱᱤᱡ ᱢᱮᱢᱵᱟᱨ ᱜᱮ ᱠᱟᱱᱟᱭ, ᱛᱚ ᱟᱡᱟᱜ ᱩᱯᱨᱩᱢ ᱵᱚ ᱦᱟᱛᱟᱣᱟ ᱟᱨ ᱱᱚᱰᱮᱱᱟᱜ ᱠᱟᱹᱛᱤ ᱠᱷᱮᱞ ᱨᱮᱭᱟᱜ ᱵᱟᱨᱮᱛᱮ ᱠᱤᱪᱷᱩ ᱜᱟᱱᱮ ᱞᱟᱹᱭ ᱟᱵᱚᱱᱟ᱾ ᱛᱚ ᱜᱚᱢᱠᱮ, ᱡᱚᱦᱟᱨ ᱜᱮ ᱟᱹᱞᱤᱧ ᱥᱮᱫ ᱠᱷᱚᱱ ᱢᱟᱲᱟᱝ᱾ ᱦᱮᱸ, ᱡᱚᱦᱟᱨ, ᱡᱚᱦᱟᱨ᱾ ᱟᱨ ᱟᱹᱵᱤᱱ ᱜᱮ ᱵᱟᱨ ᱯᱚᱫ ᱠᱟᱛᱷᱟ ᱞᱟᱹᱭ ᱧᱚᱜ ᱟᱞᱮ ᱵᱤᱱ ᱱᱚᱣᱟ ᱠᱟᱹᱛᱤ ᱠᱷᱮᱞ ᱵᱟᱨᱮᱛᱮ ᱱᱟᱜ᱾ ᱠᱟᱹᱛᱤ ᱠᱷᱮᱞ, ᱠᱟᱹᱛᱤ ᱩᱱᱩᱜ ᱫᱚ, ᱢᱟᱱᱮ ᱡᱟᱦᱟᱸ ᱩᱱᱩᱜ ᱦᱚᱣᱟ ᱦᱩᱭ ᱛᱟᱦᱮᱱᱟ, ᱦᱳᱭ᱾ ᱴᱟᱴᱟ ᱥᱴᱤᱞ ᱯᱷᱟᱣᱩᱱᱰᱮᱥᱚᱱ ᱥᱟᱶᱛᱮ, ᱦᱳᱭ᱾ ᱡᱟᱭᱜᱟ ᱡᱟᱭᱜᱟ ᱨᱮ ᱦᱩᱭ ᱛᱟᱦᱮᱱᱟ᱾ ᱟᱨ ᱱᱤᱠᱩ ᱴᱟᱴᱟ ᱨᱮ ᱛᱟᱭᱚᱢ ᱛᱮ ᱯᱷᱟᱭᱱᱟᱞ ᱤᱭᱟᱨ ᱨᱮ ᱡᱟᱦᱟᱸ ᱨᱮᱠᱚ ᱥᱮᱴᱮᱨᱟ, ᱟᱠᱚ ᱯᱷᱤᱨ ᱴᱟᱴᱟ ᱨᱮᱠᱚ ᱩᱱᱩᱜᱼᱟ᱾ ᱟᱪᱪᱷᱟ᱾ ᱟᱨ ᱴᱟᱴᱟ ᱴᱤᱥᱠᱳ ᱯᱷᱟᱣᱩᱱᱰᱮᱥᱚᱱ ᱥᱟᱶᱛᱮ, ᱦᱳᱭ᱾ ᱵᱤᱡᱟᱹᱧ ᱯᱟᱨᱚᱢᱯᱚᱨᱤᱠ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱜᱮ ᱵᱚᱦᱩᱛ ᱥᱟ ᱩᱱᱩᱜ ᱠᱚ ᱢᱮᱱᱟᱜᱼᱟ, ᱥᱩᱥᱩᱱ ᱫᱩᱨᱟᱝ ᱠᱚ ᱢᱮᱱᱟᱜᱼᱟ᱾ ᱟᱪᱪᱷᱟ᱾ ᱤᱱᱠᱩ ᱪᱟᱵᱟ ᱛᱟᱱᱟ, ᱤᱱᱟᱹ ᱨᱮᱭᱟᱜ ᱴᱟᱴᱟ ᱥᱴᱤᱞ ᱯᱷᱟᱣᱩᱱᱰᱮᱥᱚᱱ ᱞᱟᱜᱟᱛᱟᱨ ᱯᱨᱚᱭᱟᱥ ᱨᱮ ᱢᱮᱱᱟᱭᱟ᱾ ᱟᱪᱪᱷᱟ᱾ ᱛᱟᱠᱤ ᱱᱤᱭᱟᱹ ᱟᱵᱚ ᱟᱹᱫᱤᱵᱟᱹᱥᱤ ᱠᱚᱣᱟᱜ ᱯᱟᱨᱚᱢᱯᱚᱨᱤᱠ ᱡᱟᱦᱟᱸ ᱜᱮ ᱥᱩᱥᱩᱱ ᱫᱩᱨᱟᱝ, ᱦᱳᱭ᱾ ᱩᱱᱩᱜ ᱠᱚ ᱮᱢᱟᱱ ᱠᱚ ᱡᱤᱭᱟᱹᱫ ᱛᱟᱦᱮᱱ ᱠᱷᱟᱱ ᱢᱮᱱᱛᱮ᱾ ᱛᱟᱦᱮᱱ ᱠᱷᱟᱱ ᱢᱮᱱᱛᱮ᱾ ᱮᱠᱫᱚᱢ᱾ ᱟᱹᱵᱤᱱ ᱥᱟᱶᱛᱮ ᱟᱹᱰᱤ ᱟᱹᱰᱤ ᱥᱟᱨᱦᱟᱣ ᱡᱮ ᱱᱚᱣᱟ ᱛᱮᱦᱮᱧ ᱴᱟᱴᱟ ᱥᱴᱤᱞ ᱛᱷᱨᱩ ᱛᱮ ᱡᱟᱦᱟᱸ ᱛᱤᱱᱟᱹᱜ ᱮᱱᱮᱡ ᱥᱮᱨᱮᱧ ᱠᱟᱞᱪᱟᱨ ᱟᱵᱚᱣᱟᱜ ᱵᱟᱧᱪᱟᱣ ᱡᱮᱠᱷᱟ ᱯᱮ ᱠᱟᱹᱢᱤᱭᱮᱫᱼᱟ, ᱛᱚ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱞᱤᱧ᱾ ᱴᱷᱤᱠ ᱜᱮᱭᱟ ᱜᱚᱢᱠᱮ, ᱢᱟ ᱛᱚᱵᱮ᱾ ᱟᱨ ᱱᱚᱰᱮ ᱱᱟᱦᱟᱜ ᱱᱤᱛᱚᱜ ᱫᱚ ᱠᱷᱮᱞ ᱠᱚᱫᱚ ᱱᱟᱦᱟᱜ ᱯᱩᱨᱟᱹ ᱠᱚᱢᱯᱞᱤᱴᱞᱤ ᱦᱩᱭᱱᱟ ᱱᱟᱦᱟᱜ᱾ ᱟᱨ ᱵᱟᱨᱭᱟ ᱴᱤᱢ ᱱᱟᱦᱟᱜ ᱠᱚ ᱵᱟᱪᱷᱟᱣ ᱟᱠᱟᱫ ᱠᱤᱱᱟ ᱱᱟᱦᱟᱜ ᱛᱮᱦᱮᱧ ᱱᱟᱦᱟᱜ ᱱᱚᱰᱮ᱾ ᱟᱨ ᱩᱱᱠᱤᱱ ᱫᱚ ᱱᱟᱦᱟᱜ ᱱᱚᱰᱮ ᱠᱷᱚᱱ ᱰᱟᱭᱨᱮᱠᱴ ᱦᱟᱱᱟ ᱴᱟᱴᱟ ᱜᱮᱠᱚ ᱤᱫᱤ ᱠᱤᱱᱟ ᱱᱟᱦᱟᱜ, ᱟᱨ ᱚᱸᱰᱮ ᱜᱮ ᱱᱟᱦᱟᱜ ᱠᱚ ᱠᱷᱮᱞ ᱦᱚᱪᱚ ᱠᱤᱱᱟ᱾ ᱟᱨ ᱱᱚᱜᱼᱚᱭ ᱱᱚᱝᱠᱟ ᱛᱮᱦᱮᱧᱟᱜ ᱠᱷᱮᱞ ᱫᱚ ᱱᱟᱦᱟᱜ ᱢᱩᱪᱟᱹᱫ ᱮᱱᱟ ᱱᱚᱰᱮ ᱫᱚ ᱱᱟᱦᱟᱜ᱾ ᱟᱨ ᱴᱷᱤᱠ ᱜᱮᱭᱟ, ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ ᱛᱮᱦᱮᱧ ᱫᱚ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱛᱚ ᱛᱮᱦᱮᱧ ᱞᱟᱹᱜᱤᱫ ᱫᱚ ᱟᱯᱮ ᱠᱚᱴᱷᱮᱱ ᱵᱤᱫᱟᱹᱭᱤᱧ ᱦᱟᱛᱟᱣᱮᱫᱼᱟ᱾ ᱛᱚ ᱥᱟᱱᱟᱢ ᱠᱚ ᱢᱟ ᱛᱚᱵᱮ ᱤᱧ ᱥᱮᱫ ᱠᱷᱚᱱ ᱟᱨ ᱢᱤᱫ ᱫᱷᱟᱣ ᱫᱚᱦᱲᱟ ᱛᱮ ᱡᱚᱦᱟᱨ᱾